ᱦᱮᱞᱳ, ᱥᱟᱱᱟᱢ ᱠᱚ ᱡᱚᱦᱟᱨ ᱜᱮ᱾ ᱟᱨ ᱛᱚᱵᱮ ᱛᱮᱦᱮᱧ ᱫᱚ ᱟᱭᱢᱟ ᱵᱚᱪᱷᱚᱨ ᱵᱟᱫ ᱤᱧᱟᱹᱜ ᱥᱠᱩᱞ ᱛᱮᱧ ᱪᱟᱞᱟᱜ ᱠᱟᱱᱟ, ᱢᱟᱱᱮ ᱥᱠᱩᱞ ᱤᱧ ᱧᱮᱞ ᱟᱹᱜᱩᱭ ᱞᱟᱹᱜᱤᱫ ᱛᱮᱦᱮᱧ ᱟᱭᱢᱟ ᱫᱤᱱ ᱵᱟᱫ᱾ ᱟᱫᱚ ᱛᱤᱭᱳᱜ ᱠᱮᱫᱟ ᱦᱟᱸᱜ, ᱟᱫᱚ ᱫᱮᱞᱟ ᱤᱧ ᱦᱚᱸᱧ ᱟᱯᱮ ᱦᱚᱸᱧ ᱩᱫᱩᱜ ᱟᱯᱮᱭᱟ ᱤᱧᱟᱹᱜ ᱥᱠᱩᱞ ᱪᱮᱫ ᱞᱮᱠᱟ ᱛᱟᱦᱮᱸ ᱠᱟᱱᱟ᱾ ᱟᱫᱚᱧ ᱦᱳᱥᱴᱮᱞ ᱥᱮᱫ ᱦᱚᱸᱧ ᱵᱚᱞᱚ ᱞᱮᱜᱟ, ᱟᱪᱪᱷᱟᱧ ᱩᱫᱩᱜ ᱟᱯᱮᱭᱟ᱾ ᱪᱚᱞᱚ ᱛᱚᱵᱮᱧ ᱛᱤᱭᱳᱜ ᱠᱮᱫᱟ ᱦᱟᱱᱮ᱾ ᱛᱚᱵᱮ ᱱᱚᱣᱟ ᱠᱟᱱ ᱜᱮᱭᱟ ᱥᱠᱩᱞ ᱫᱚ, ᱤᱧ ᱫᱚ ᱥᱠᱩᱴᱤ ᱨᱮ ᱢᱤᱱᱟᱹᱧᱟ᱾ ᱟᱫᱚᱧ ᱟᱹᱰᱤ ᱢᱟᱱᱮ ᱪᱮᱫ ᱵᱤᱱᱟᱹ ᱨᱮᱰᱤ ᱛᱮᱧ ᱦᱮᱡ ᱠᱟᱱᱟ ᱛᱮᱦᱮᱧ ᱫᱚ, ᱦᱟᱣᱟᱭ ᱪᱟᱯᱯᱚᱞᱤᱧ ᱦᱚᱨᱚᱜ ᱟᱹᱜᱩ ᱠᱟᱫᱟ᱾ ᱟᱫᱚ ᱫᱮᱞᱟ ᱡᱟᱭ ᱦᱳᱠ, ᱮᱠ ᱥᱴᱩᱰᱮᱱᱴ ᱮ ᱦᱤᱡᱩᱜ ᱠᱟᱱᱟ, ᱟᱫᱚᱧ ᱵᱚᱞᱚ ᱞᱮᱱ ᱜᱮᱥᱮ᱾ ᱟᱨ ᱱᱚᱣᱟ ᱜᱮ ᱛᱟᱦᱮᱸ ᱠᱟᱱᱟ ᱤᱧᱟᱹᱜ ᱥᱠᱩᱞ ᱫᱚ᱾ ᱟᱫᱚ ᱫᱮᱞᱟ ᱪᱷᱟ ᱦᱟᱱᱛᱮ ᱵᱷᱤᱛᱨᱤ ᱥᱮᱫ ᱤᱧ ᱵᱚᱱ ᱵᱚᱞᱚ ᱞᱮᱱ ᱜᱮ᱾ ᱥᱤᱱᱟᱹᱭ ᱵᱮ? ᱥᱤᱱᱟᱹᱭ ᱫᱚ? ᱦᱮᱸ? मोजां। बेयाव थायानो ना? क'क्राझार। बापरे, माथो एखेयानो एखे नुयोलै। आंखौ? औ। बेनो, बेनो? औ। एखेयानो एखे नुदोंथ' नै। जोंसो बोरायलांबाय माने। बेबायदि सिनायनो हाया जोङो। गुलाब, नै नोंखौथ' एखेखौनो एखे नुगासिनो, हनै हिर' बायदिसो पुरा। ᱥᱳ, ᱱᱩᱭ ᱫᱚᱭ ᱦᱩᱭᱩᱜ ᱠᱟᱱᱟ ᱥᱟᱨ ᱫᱤᱯᱚᱠ, ᱢᱟᱱᱮ ᱟᱹᱰᱤ ᱠᱟᱹᱴᱤᱡ ᱠᱷᱚᱱ ᱜᱮ ᱱᱩᱭ ᱫᱚᱭ ᱪᱮᱫ ᱠᱟᱣᱟᱫ ᱞᱮᱭᱟ ᱟᱨ ᱟᱹᱰᱤ ᱢᱚᱡᱽ ᱥᱟᱨ ᱠᱟᱱ ᱜᱮᱭᱟᱭ ᱱᱩᱭ ᱫᱚ᱾ ᱟᱫᱚ ᱱᱩᱭ ᱫᱚ ᱮᱱᱛᱮ ᱢᱚᱦᱟᱨᱟᱥᱴᱨᱟ ᱥᱮᱱᱤᱡ ᱠᱟᱱᱟᱭ᱾ Where you are sending? ᱥᱳ, ᱱᱚᱣᱟ ᱫᱚ ᱜᱤᱨᱡᱟᱹ ᱚᱲᱟᱜ ᱠᱟᱱᱟ, ᱢᱟᱱᱮ ᱪᱮᱯᱮᱞ ᱦᱚᱞ᱾ ᱱᱚᱣᱟ ᱨᱮᱜᱮ ᱡᱚᱛᱚ ᱯᱨᱳᱜᱨᱟᱢ ᱠᱚ ᱦᱩᱭᱩᱜᱼᱟ᱾ I'm just making video for You see, tell them to give some donation to us. Yes. From your association. ᱥᱳ, ᱱᱚᱛᱮ ᱫᱚ ᱦᱩᱭᱩᱜ ᱠᱟᱱᱟ ᱜᱟᱨᱞᱥ ᱦᱳᱥᱴᱮᱞ, ᱦᱟᱱᱛᱮ ᱫᱚ ᱜᱤᱫᱽᱨᱟᱹ ᱠᱚᱣᱟᱜ, ᱟᱨ ᱦᱟᱱᱟ ᱠᱚ ᱠᱞᱟᱥᱨᱩᱢ ᱠᱚ ᱢᱮᱱᱟᱜᱼᱟ᱾ ᱟᱫᱚ ᱛᱷᱚᱲᱟ ᱠᱷᱟᱹᱞᱤ ᱠᱷᱟᱹᱞᱤ ᱜᱮ ᱧᱮᱞᱚᱜ ᱠᱟᱱᱟ, ᱚᱠᱟ ᱛᱮ ᱵᱟᱝ ᱠᱚ ᱪᱟᱞᱟᱣ ᱵᱟᱲᱟ ᱟᱠᱟᱱ ᱜᱤᱫᱽᱨᱟᱹ ᱠᱚ᱾ ᱱᱚᱣᱟ ᱫᱚ ᱦᱩᱭᱩᱜ ᱠᱟᱱᱟ ᱚᱱᱟ ᱥᱠᱩᱞ ᱜᱮ᱾ ᱟᱫᱚ ᱱᱚᱣᱟ ᱥᱠᱩᱞ ᱨᱮᱜᱮ ᱞᱮ ᱯᱟᱲᱦᱟᱣ ᱞᱮᱱᱟ ᱵᱷᱟᱹᱭ᱾ ᱱᱚᱣᱟ ᱥᱠᱩᱞ ᱨᱮᱜᱮ ᱮᱠᱮᱵᱟᱨᱮ ᱠᱟᱹᱴᱤᱡ ᱠᱷᱚᱱ ᱞᱟᱹᱴᱩ ᱫᱷᱟᱹᱨᱤᱡ᱾ ᱟᱫᱚ ᱛᱷᱚᱲᱟ ᱢᱤᱫ ᱵᱟᱨ ᱯᱷᱳᱴᱳᱧ ᱦᱟᱛᱟᱣ ᱠᱟᱜ ᱞᱮᱜᱮ ᱥᱮ᱾ ᱟᱞᱮ ᱛᱤᱱ ᱨᱮᱞᱮ ᱛᱟᱦᱮᱸ ᱠᱟᱱᱟ, ᱤᱧ ᱥᱚᱢᱚᱭ ᱱᱚᱛᱮ ᱫᱚ ᱵᱟᱝ ᱛᱟᱦᱮᱸ ᱠᱟᱱᱟ, ᱦᱟᱱᱮ ᱦᱟᱱᱛᱮ ᱛᱟᱦᱮᱸ ᱠᱟᱱᱟ᱾ ᱱᱚᱜᱼᱚᱭ ᱱᱚᱣᱟ ᱜᱮᱴ ᱠᱷᱚᱱ ᱦᱟᱱᱛᱮ ᱛᱟᱦᱮᱸ ᱠᱟᱱᱟ᱾ ᱟᱨ ᱱᱚᱛᱮ ᱫᱚ ᱟᱞᱮ ᱪᱟᱞᱟᱣ ᱠᱟᱛᱮ ᱜᱮᱠᱚ ᱵᱮᱱᱟᱣ ᱠᱟᱫᱟ᱾ ᱵᱟᱯᱨᱮ, ᱤᱱᱟᱹᱜ ᱫᱤᱱ ᱵᱟᱫ ᱤᱧ ᱦᱤᱡᱩᱜ ᱠᱟᱱᱟ ᱱᱚᱸᱰᱮᱱᱟᱜ ᱧᱮᱞ ᱛᱮ, ᱢᱟᱱᱮᱧ ᱫᱤᱥᱟᱹᱭᱮᱫᱟ ᱟᱨ ᱪᱮᱫ ᱢᱮᱢᱳᱨᱤ᱾ ᱟᱨ ᱦᱟᱱᱮ ᱦᱟᱱᱛᱮ ᱫᱚ ᱵᱚᱭᱮᱡᱽ ᱦᱳᱥᱴᱮᱞ ᱠᱟᱱᱟ, ᱞᱟᱹᱴᱩ ᱠᱚᱣᱟᱜ ᱵᱚᱭᱮᱡᱽ ᱦᱳᱥᱴᱮᱞ, ᱦᱟᱱᱟ ᱫᱚ ᱵᱞᱩ ᱢᱩᱱ ᱵᱚᱭᱮᱡᱽ ᱦᱳᱥᱴᱮᱞ᱾ ᱟᱨ ᱟᱯᱮ ᱠᱚᱢᱮᱱᱴᱥ ᱛᱟᱵᱚᱱ ᱯᱮ ᱥᱮ ᱟᱯᱮ ᱦᱳᱥᱴᱮᱞ ᱨᱮᱯᱮ ᱛᱟᱦᱮᱸ ᱵᱟᱲᱟᱣ ᱠᱟᱱᱟ ᱥᱮ ᱵᱟᱝ, ᱟᱨ ᱠᱷᱟᱱ ᱚᱱᱟ ᱨᱮᱱᱟᱜ ᱮᱠᱥᱯᱤᱨᱤᱭᱮᱱᱥ ᱫᱚ ᱡᱩᱫᱟᱹ ᱜᱮᱭᱟ᱾